ᱤᱧ ᱟᱯᱮ ᱠᱚ ᱛᱟᱞᱟᱨᱮ ᱥᱟᱱᱟᱢ ᱦᱚᱲ ᱜᱮ ᱟᱯᱮ ᱴᱷᱮᱱ ᱱᱮᱦᱚᱨ ᱟᱨ ᱡᱚᱦᱟᱨ, ᱜᱚᱰ ᱡᱚᱦᱟᱨᱤᱧ ᱪᱟᱞ ᱟᱯᱮ ᱠᱟᱱᱟ᱾ ᱛᱤᱦᱤᱧ ᱤᱧ ᱫᱚ All West Bengal Adivasi Student Union ᱡᱟᱦᱟᱸ ᱛᱮᱭᱟᱨ ᱦᱩᱭ ᱠᱟᱱᱟ, ᱟᱭᱢᱟ ᱦᱚᱲ ᱫᱚ ᱵᱟᱰᱟᱭᱟ ᱥᱮ ᱵᱟᱝ, ᱚᱱᱟ ᱨᱮᱱ ᱤᱧ ᱫᱚ ᱵᱷᱟᱭᱤᱥ ᱯᱨᱮᱥᱤᱰᱮᱱᱴ ᱞᱮᱠᱟ ᱠᱚ ᱫᱚᱦᱚ ᱟᱠᱟᱫᱤᱧᱟ᱾ ᱟᱨ ᱟᱞᱮ ᱡᱟᱦᱟᱸ ᱞᱮ ᱠᱟᱹᱢᱤᱭᱮᱫ, ᱚᱱᱟ ᱫᱚ ᱫᱤᱥᱚᱢ ᱛᱟᱞᱟᱨᱮ ᱩᱪᱷᱟᱹᱱ ᱥᱚᱫᱚᱨ ᱫᱟ, ᱡᱟᱦᱟᱸ ᱫᱚᱯᱮ ᱵᱟᱰᱟᱭ ᱜᱮᱭᱟ, ᱥᱟᱱᱛᱟᱞᱤ ᱤᱭᱩᱱᱤᱵᱷᱟᱨᱥᱤᱴᱤ, ᱡᱟᱦᱟᱸ ᱫᱚ ᱯᱷᱟᱣᱩᱱᱰᱟᱨ ᱞᱮᱠᱟᱛᱮ ᱥᱩᱨᱡᱚ ᱥᱤᱝ ᱵᱮᱥᱨᱟ ᱜᱚᱢᱠᱮ, ᱩᱱᱤ 2000, ᱩᱱᱤᱭᱟᱜ ᱠᱩᱨᱩᱢᱩᱴᱩ ᱥᱮ ᱩᱱᱠᱤᱱᱟᱜ ᱠᱩᱨᱩᱢᱩᱴᱩ ᱛᱮ ᱡᱷᱟᱲᱠᱷᱚᱸᱰ ᱜᱷᱟᱴᱥᱤᱞᱟ ᱵᱤᱫᱷᱟᱱ ᱥᱚᱵᱷᱟ ᱮᱞᱟᱠᱟ ᱨᱮ ᱞᱮᱫᱟ ᱨᱮ ᱯᱨᱟᱭ 70 ᱵᱤᱜᱷᱟᱹ ᱡᱩᱢᱤ ᱪᱮᱛᱟᱱ ᱨᱮ ᱥᱟᱱᱛᱟᱞᱤ ᱤᱭᱩᱱᱤᱵᱷᱟᱨᱥᱤᱴᱤ ᱩᱱᱤ ᱥᱛᱷᱟᱯᱚᱱ ᱠᱮᱫᱟ 2017 24ᱥᱮ ᱰᱤᱥᱮᱢᱵᱚᱨ ᱨᱮ᱾ ᱛᱚ ᱚᱱᱟ ᱞᱮᱠᱟᱛᱮ ᱟᱞᱮ ᱦᱚᱸ ᱛᱤᱦᱤᱧ, ᱤᱧ ᱫᱚ ᱫᱚᱠᱠᱷᱤᱱ ᱫᱤᱱᱟᱡᱽᱯᱩᱨ, ᱱᱚᱣᱟ ᱞᱮᱠᱟᱛᱮ ᱟᱨᱦᱚᱸ ᱠᱚᱢᱤᱴᱤ ᱠᱚ ᱦᱮᱱᱟᱜ ᱠᱚ ᱛᱟᱞᱮᱭᱟ, ᱡᱟᱦᱟᱸ ᱫᱚ ᱩᱛᱛᱚᱨ ᱵᱚᱝᱜᱚ ᱞᱮᱠᱟᱛᱮ ᱫᱟᱭᱤᱛᱛᱚ ᱧᱟᱢ ᱟᱠᱟᱫ ᱛᱟᱞᱮᱭᱟ ᱢᱟᱞᱫᱟ ᱨᱮᱱ ᱨᱚᱵᱤᱱ ᱜᱚᱢᱠᱮ᱾ ᱩᱱᱤᱭᱟᱜ ᱟᱹᱭᱩᱨ ᱛᱮ ᱟᱞᱮ 2019 ᱨᱮᱞᱮ ᱟᱹᱜᱩ ᱥᱚᱫᱚᱨ ᱠᱮᱫᱟ ᱢᱟᱞᱫᱟ ᱨᱮ᱾ ᱚᱱᱟ ᱛᱟᱭᱱᱚᱢ ᱟᱞᱮ 2020 ᱨᱮ ᱫᱚᱠᱠᱷᱤᱱ ᱫᱤᱱᱟᱡᱽᱯᱩᱨ ᱞᱮ ᱟᱹᱜᱩ ᱥᱚᱫᱚᱨ ᱠᱮᱫᱟ ᱱᱤᱭᱟᱹ ᱥᱟᱱᱛᱟᱞᱤ ᱡᱮᱜᱮᱛ ᱵᱤᱨᱫᱟᱹᱜᱟᱲ, ᱚᱱᱟ ᱨᱮᱱᱟᱜ ᱥᱟᱠᱷᱟ᱾ ᱟᱨ ᱛᱮᱦᱮᱧ 31ᱥᱮ ᱚᱠᱴᱳᱵᱚᱨ, ᱦᱚᱞᱟ ᱫᱚ 30ᱥᱮ ᱚᱠᱴᱳᱵᱚᱨ, ᱥᱩᱨᱡᱚ ᱥᱤᱝ ᱜᱚᱢᱠᱮ ᱫᱤᱞᱞᱤ ᱨᱮ ᱩᱱᱤ ᱟᱡ ᱡᱷᱟᱲᱠᱷᱚᱸᱰ ᱨᱚᱛᱱᱚ ᱮᱣᱟᱨᱰ ᱟᱭᱟᱜ ᱠᱟᱹᱢᱤ ᱦᱚᱨᱟ ᱞᱮᱠᱟᱛᱮ ᱯᱩᱨᱚᱥᱠᱟᱨ ᱥᱮ ᱥᱤᱨᱯᱟᱹ ᱠᱚ ᱮᱢᱟᱣᱟᱫᱮᱭᱟ᱾ ᱚᱱᱟ ᱞᱮᱠᱟᱛᱮ ᱟᱞᱮ ᱛᱤᱦᱤᱧ ᱫᱚᱠᱠᱷᱤᱱ ᱫᱤᱱᱟᱡᱽᱯᱩᱨ ᱨᱮᱱ ᱥᱟᱱᱟᱢ ᱱᱤᱭᱟᱹ ᱡᱮᱜᱮᱛ ᱵᱤᱨᱫᱟᱹᱜᱟᱲ ᱨᱮᱱ ᱥᱟᱱᱟᱢ ᱯᱟᱹᱴᱷᱩᱣᱟᱹ ᱠᱩᱲᱤ ᱠᱚᱲᱟ ᱠᱚ ᱟᱨ ᱠᱚᱢᱤᱴᱤ ᱠᱚ, ᱚᱱᱟ ᱥᱚᱸᱜᱮᱛᱮ ᱟᱞᱮ ᱱᱤᱭᱟᱹ ᱤᱭᱩᱱᱤᱭᱚᱱ ᱨᱮᱱ ᱥᱟᱱᱟᱢ ᱢᱮᱢᱵᱟᱨ ᱠᱚ ᱡᱟᱣᱨᱟ ᱠᱟᱛᱮ ᱛᱮᱦᱮᱧ ᱟᱞᱮ ᱩᱱᱤᱭᱟᱜ ᱥᱚᱱᱢᱟᱱ ᱥᱮ ᱚᱠᱟᱴᱟᱜ ᱦᱚᱠ ᱟᱹᱭᱫᱟᱹᱨᱤ ᱧᱟᱢ ᱠᱮᱫ, ᱚᱱᱟ ᱞᱮᱠᱟᱨᱮ ᱛᱮᱦᱮᱧ ᱞᱮ ᱥᱚᱱᱢᱟᱱ ᱠᱮᱫᱮᱭᱟ, ᱵᱟᱦᱟ ᱢᱟᱞᱟ ᱪᱟᱞ ᱟᱛᱮ ᱞᱮ ᱥᱚᱱᱢᱟᱱ ᱠᱮᱫᱮᱭᱟ᱾ ᱟᱨ ᱛᱮᱦᱮᱧ ᱚᱱᱟᱜᱮ ᱟᱯᱮ ᱫᱤᱥᱚᱢ ᱦᱚᱲ ᱛᱟᱞᱟᱨᱮ ᱢᱮᱱ ᱦᱚᱪᱚᱭᱮᱫᱟ, ᱛᱮᱦᱮᱧ ᱱᱚᱰᱮ ᱫᱚ ᱪᱮᱫᱟᱜ ᱱᱚᱣᱟ ᱡᱟᱛᱮ ᱫᱤᱥᱚᱢ ᱨᱮ ᱥᱮ ᱜᱚᱴᱟ ᱱᱤᱭᱟᱹ ᱫᱷᱟᱹᱨᱛᱤ ᱡᱟᱠᱟᱛ ᱨᱮ ᱱᱤᱭᱟᱹ ᱵᱚᱱ ᱥᱟᱱᱛᱟᱲᱤ ᱤᱭᱩᱱᱤᱵᱷᱟᱨᱥᱤᱴᱤ ᱵᱚᱱ ᱩᱪᱷᱟᱹᱱ ᱥᱚᱫᱚᱨ ᱢᱟ᱾ ᱛᱮᱦᱮᱧ ᱟᱵᱚ ᱛᱟᱞᱟᱨᱮ ᱡᱟᱦᱟᱸᱭ ᱯᱮ ᱧᱮᱞ ᱮᱫᱟ ᱱᱤᱭᱟᱹ ᱯᱨᱚᱥᱯᱮᱠᱴᱚᱨ ᱥᱟᱱᱛᱟᱲᱤ ᱤᱭᱩᱱᱤᱵᱷᱟᱨᱥᱤᱴᱤ, ᱱᱚᱰᱮ ᱫᱚ ᱵᱟᱝ, ᱱᱤᱭᱟᱹ ᱰᱤᱥᱴᱨᱤᱠᱴ ᱨᱮ ᱱᱤᱭᱟᱹ ᱜᱚᱝᱜᱟᱨᱟᱢᱯᱩᱨ ᱵᱞᱚᱠ, ᱱᱤᱭᱟᱹ ᱵᱞᱚᱠ ᱵᱟᱫ ᱠᱟᱛᱮ ᱦᱚᱸ ᱟᱨᱦᱚᱸ ᱟᱭᱢᱟ ᱜᱚᱴᱟᱝ ᱵᱞᱚᱠ ᱦᱮᱱᱟᱜᱼᱟ᱾ ᱟᱥᱚᱜ ᱠᱟᱱᱟᱞᱮ ᱟᱞᱮ ᱯᱨᱚᱛᱮᱠᱴᱤ ᱵᱞᱚᱠ ᱜᱚᱴᱟ ᱫᱤᱱᱟᱡᱽᱯᱩᱨ ᱨᱮ ᱟᱯᱮ ᱴᱷᱮᱱ ᱱᱮᱦᱚᱨ ᱛᱟᱦᱮᱱ ᱠᱟᱱᱟ, ᱟᱞᱮ ᱥᱚᱸᱜᱮ ᱡᱳᱜᱟᱡᱳᱜᱽ ᱯᱮ᱾ ᱟᱨ ᱱᱤᱭᱟᱹ ᱵᱞᱚᱠ ᱵᱟᱫ ᱠᱟᱛᱮ ᱮᱴᱟᱜ ᱵᱞᱚᱠ ᱡᱟᱛᱮ ᱞᱮ ᱤᱫᱤ ᱥᱮᱴᱮᱨ, ᱚᱱᱟ ᱜᱚᱲᱚ ᱟᱞᱮᱯᱮ᱾ ᱚᱠᱚᱭ ᱠᱚᱯᱮ ᱧᱮᱞᱮᱫ ᱛᱟᱵᱚᱱᱟ ᱱᱤᱭᱟᱹ ᱵᱷᱤᱰᱤᱭᱳ, ᱟᱯᱮ ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ, ᱡᱟᱛᱮ ᱱᱤᱭᱟᱹ ᱦᱩᱰᱤᱧ ᱜᱤᱫᱽᱨᱟᱹ ᱠᱟᱹᱴᱤᱡ ᱠᱷᱚᱡ, ᱠᱮᱡᱤ ᱠᱷᱚᱡ ᱯᱤᱡᱤ ᱫᱷᱟᱹᱵᱤᱡ ᱚᱠᱟᱴᱟᱜ ᱥᱮᱪᱮᱫ ᱪᱟᱞᱟᱜ ᱠᱟᱱ, 2022 ᱠᱷᱚᱡ ᱚᱱᱟ ᱚᱞᱚᱜ ᱯᱟᱲᱦᱟᱜ ᱮᱛᱚᱦᱚᱵᱚᱜ ᱠᱟᱱᱟ᱾ ᱠᱮᱡᱤ ᱴᱩ ᱯᱤᱡᱤ ᱟᱨᱟᱢᱵᱚ ᱟᱠᱟᱱᱟ 2022 ᱠᱷᱚᱡ ᱮᱰᱢᱤᱥᱚᱱ ᱥᱩᱨᱩᱜ ᱞᱟᱹᱜᱤᱫ᱾ ᱛᱚ ᱥᱟᱱᱟᱢ ᱦᱚᱲ ᱴᱷᱮᱱ ᱱᱮᱦᱚᱨᱚᱜ ᱠᱟᱱᱟ, ᱚᱱᱟ ᱞᱟᱦᱟᱨᱮ ᱟᱯᱮ 22ᱥᱮ ᱰᱤᱥᱮᱢᱵᱚᱨ 2022 ᱨᱮ ᱡᱟᱦᱟᱸ ᱦᱩᱭᱩᱜ, ᱚᱱᱟ ᱞᱟᱦᱟᱨᱮ ᱟᱯᱮ ᱴᱷᱮᱡ ᱥᱚᱦᱚᱨ ᱥᱮᱴᱮᱨ ᱞᱮᱱᱠᱷᱟᱡ ᱟᱯᱮ ᱚᱸᱰᱮ ᱦᱚᱸ ᱱᱤᱭᱟᱹ ᱨᱮᱱᱟᱜ ᱵᱨᱟᱧᱪ ᱥᱮ ᱥᱟᱠᱷᱟ ᱞᱮᱠᱟᱛᱮ ᱟᱯᱮ ᱚᱸᱰᱮᱱ ᱠᱚ ᱜᱤᱫᱽᱨᱟᱹ ᱥᱟᱱᱛᱟᱞᱤ ᱛᱮ ᱥᱮᱪᱮᱫ ᱫᱟᱲᱮᱭᱟᱠᱚᱣᱟ ᱯᱮ᱾ ᱟᱨ ᱥᱮ ᱯᱨᱚᱛᱮᱠᱴᱤ ᱚᱧᱪᱚᱞ ᱨᱮᱦᱚᱸ ᱟᱯᱮ ᱱᱤᱭᱟᱹ ᱡᱮᱜᱮᱛ ᱵᱤᱨᱫᱟᱹᱜᱟᱲ ᱯᱮ ᱛᱮᱭᱟᱨ ᱫᱟᱲᱮᱭᱟᱜᱼᱟ᱾ ᱚᱱᱟ ᱢᱮᱱ ᱠᱟᱛᱮ ᱛᱤᱦᱤᱧ ᱤᱧ ᱞᱚᱛᱤᱯ ᱠᱤᱥᱠᱩ, All West Bengal Adivasi Student Union ᱨᱮᱱ ᱥᱴᱮᱴ ᱵᱷᱟᱭᱤᱥ ᱯᱨᱮᱥᱤᱰᱮᱱᱴ, ᱱᱤᱭᱟᱹ ᱢᱮᱱ ᱠᱟᱛᱮ ᱤᱧᱟᱹᱜ ᱦᱩᱰᱤᱧ ᱢᱟᱨᱟᱝ ᱜᱟᱞᱚᱪ ᱱᱚᱰᱮ ᱜᱤᱧ ᱢᱩᱪᱟᱹᱫ ᱠᱮᱫᱟ᱾ ᱢᱟ ᱮᱱᱠᱷᱟᱱ ᱡᱚᱦᱟᱨ᱾